ᱠᱮᱜᱼᱟ, ᱵᱟᱦᱟ ᱨᱮᱭᱟᱜ ᱠᱟᱛᱷᱟ ᱠᱤᱱ ᱟᱞᱳᱪᱚᱱᱟ ᱠᱮᱜᱼᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱚᱛᱟᱢᱚᱬᱤ ᱦᱟᱸᱥᱫᱟ ᱟᱨ ᱟᱹᱛᱩ ᱫᱚ ᱦᱩᱭᱩᱜ ᱠᱟᱱᱟ ᱵᱚᱲᱚᱠᱩᱥᱯᱟᱫᱟ, ᱠᱮᱣᱡᱷᱚᱨ ᱟᱹᱛᱩ, ᱳᱰᱤᱥᱟ ᱯᱚᱱᱚᱛ᱾ ᱟᱫᱚ ᱱᱚᱜᱼᱚᱭ ᱱᱟᱦᱟᱜ ᱵᱟᱨᱥᱤᱧᱟᱜ ᱡᱟᱦᱟᱸ ᱡᱚ ᱥᱮᱞᱮᱫ ᱛᱟᱦᱮᱸᱜᱼᱟ, ᱟᱫᱚ ᱱᱚᱣᱟ ᱤᱫᱤ ᱠᱟᱛᱮ ᱪᱮᱫ ᱠᱚᱯᱮ ᱥᱮᱪᱮᱫ ᱮᱱᱟ? ᱚᱱᱠᱟ ᱢᱮᱱ ᱞᱮᱠᱷᱟᱱ ᱫᱚ ᱟᱹᱰᱤ ᱜᱟᱱ ᱜᱮᱞᱮ ᱥᱮᱪᱮᱫ ᱟᱠᱟᱱᱟ᱾ ᱛᱚ ᱦᱚᱞᱟ ᱜᱮᱠᱤᱱ ᱦᱮᱡ ᱞᱮᱱ ᱛᱟᱦᱮᱸᱫ ᱥᱩᱠᱩᱢᱟᱨ ᱥᱚᱨᱮᱱ ᱥᱟᱨ ᱛᱤᱠᱤᱱ, ᱛᱚ ᱟᱹᱰᱤ ᱜᱟᱱ ᱠᱤᱱ ᱞᱟᱹᱭ ᱵᱩᱡᱷᱟᱹᱣ ᱟᱠᱟᱫ ᱞᱮᱭᱟ᱾ ᱛᱚ ᱱᱚᱣᱟ ᱠᱚᱜᱮ ᱪᱮᱫ ᱠᱟᱛᱮ ᱱᱤᱛᱚᱜ ᱟᱨᱦᱚᱸ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱠᱚᱞᱮ ᱞᱟᱹᱭ ᱪᱮᱫ ᱠᱚᱣᱟ᱾ ᱠᱳᱪᱤᱝ ᱥᱮᱱᱴᱟᱨ ᱯᱟᱦᱴᱟ ᱠᱷᱚᱱᱟᱜ ᱢᱟᱪᱮᱛᱤ ᱞᱮᱠᱟ ᱛᱮᱞᱮ ᱠᱟᱹᱢᱤ ᱦᱚᱨᱟ ᱞᱮ ᱪᱟᱹᱞᱩ ᱟᱹᱜᱩ ᱟᱠᱟᱫ ᱜᱮᱭᱟ᱾ ᱛᱚ ᱚᱱᱟ ᱥᱟᱶᱛᱮ ᱜᱤᱫᱽᱨᱟᱹ ᱦᱚᱸᱞᱮ ᱯᱟᱲᱦᱟᱣᱮᱫ ᱠᱚᱜᱮᱭᱟ, ᱩᱲᱤᱭᱟ, ᱥᱟᱱᱛᱟᱲᱤ, ᱤᱝᱞᱤᱥ, ᱚᱱᱟ ᱥᱟᱶᱛᱮ ᱡᱚᱛᱚᱱᱟᱜ ᱜᱮ, ᱢᱟᱱᱮ ᱡᱚᱛᱚ ᱜᱮᱞᱮ ᱪᱮᱫᱮᱫ ᱠᱚᱣᱟ᱾ ᱛᱚ ᱟᱨᱦᱚᱸ ᱱᱚᱣᱟ ᱦᱚᱸ ᱢᱟᱲᱟᱝ ᱥᱮᱫ ᱞᱟᱦᱟᱜ ᱞᱟᱹᱜᱤᱫ ᱛᱮ ᱟᱞᱮ ᱞᱮ ᱠᱩᱨᱩᱢᱩᱴᱩ ᱟᱠᱟᱫ ᱜᱮᱭᱟ᱾ ᱛᱚ ᱱᱚᱰᱮ ᱵᱟᱨᱥᱤᱧ ᱫᱤᱱᱟᱜ ᱯᱨᱳᱜᱨᱟᱢ ᱞᱮ ᱫᱚᱦᱚ ᱟᱠᱟᱫᱼᱟ᱾ ᱚᱱᱟ ᱠᱚ ᱱᱤᱛᱚᱜ ᱡᱟᱦᱟᱸ ᱫᱤᱥᱚᱢ ᱨᱮᱜᱮ ᱠᱚ ᱧᱮᱞ ᱡᱟᱦᱟᱸᱭ ᱜᱮ, ᱛᱚ ᱟᱠᱚ ᱦᱚᱸ ᱚᱱᱠᱟ ᱜᱮ ᱢᱟᱲᱟᱝ ᱥᱮᱫ ᱞᱟᱦᱟ ᱵᱟᱠᱷᱨᱟ ᱠᱚ ᱪᱟᱦᱟᱣ ᱢᱟ ᱟᱨ ᱜᱚᱴᱟᱭᱟᱠᱚ ᱱᱚᱝᱠᱟ ᱜᱮ ᱯᱨᱳᱜᱨᱟᱢ ᱫᱚᱦᱚ ᱠᱟᱛᱮᱫ ᱡᱚᱛᱚ ᱦᱚᱲ ᱠᱚ ᱞᱟᱹᱭ ᱪᱮᱫ ᱠᱚᱢᱟ᱾ ᱟᱹᱞᱤᱧᱟᱜ ᱩᱯᱨᱩᱢ ᱫᱚ ᱢᱤᱱᱤ ᱴᱩᱰᱩ, ᱱᱚᱣᱟ ᱠᱩᱥᱯᱟᱫᱟ ᱨᱤᱱᱤᱡ ᱢᱟᱹᱡᱷᱤ ᱠᱤᱢᱤᱱ ᱠᱟᱱᱟᱞᱤᱧ᱾ ᱟᱫᱚ ᱛᱮᱦᱮᱧ ᱱᱟᱦᱟᱜ ᱱᱚᱰᱮ ᱡᱟᱦᱟᱸ ᱵᱟᱨ ᱢᱟᱦᱟᱞᱤ ᱥᱮᱱᱮᱞᱮᱫ ᱛᱟᱦᱮᱸᱜᱼᱟ, ᱟᱫᱚ ᱱᱚᱣᱟ ᱵᱟᱨᱮᱛᱮ ᱠᱤᱪᱷᱩ ᱜᱟᱱ ᱵᱮᱱ ᱞᱟᱹᱭᱟ? ᱛᱚ ᱱᱚᱰᱮ ᱟᱞᱮ ᱱᱩᱱᱟᱹᱜ ᱥᱟᱸᱜᱮ ᱦᱚᱲ ᱞᱮ ᱦᱮᱡ ᱟᱠᱟᱱᱟ ᱡᱮ ᱟᱞᱮ ᱢᱤᱫᱴᱤᱡ ᱯᱨᱳᱜᱨᱟᱢ ᱢᱮᱱᱟᱜᱼᱟ, ᱡᱟᱦᱟᱸ ᱴᱨᱮᱱᱤᱝ, ᱥᱚᱝᱵᱤᱫᱷᱟᱱ ᱴᱨᱮᱱᱤᱝ᱾ ᱛᱚ ᱫᱤᱥᱚᱢ ᱯᱮᱲᱟ ᱦᱚᱸ ᱱᱚᱝᱠᱟ ᱱᱮᱣᱛᱟ ᱦᱩᱭ ᱟᱠᱟᱱ ᱜᱮᱭᱟ᱾ ᱛᱚ ᱟᱞᱮ ᱠᱚ ᱢᱟᱱᱮ ᱪᱮᱫ ᱟᱞᱮ ᱞᱟᱹᱜᱤᱫ ᱛᱮ ᱱᱮᱣᱛᱟ ᱟᱠᱟᱫ ᱠᱚᱜᱮᱭᱟ᱾ ᱛᱚ ᱟᱹᱰᱤᱜᱟᱱ ᱠᱟᱛᱷᱟ ᱠᱚ, ᱫᱟᱢᱟᱱ ᱠᱟᱛᱷᱟ ᱠᱚ ᱞᱟᱹᱭ ᱠᱮᱫ ᱜᱮᱭᱟ, ᱥᱚᱝᱵᱤᱫᱷᱟᱱ ᱵᱤᱥᱚᱭ ᱦᱚᱸ, ᱟᱨ ᱚᱱᱟ ᱥᱟᱶᱛᱮ ᱟᱵᱚ ᱥᱟᱱᱛᱟᱲ ᱚᱞᱪᱤᱠᱤ ᱨᱮᱭᱟᱜ ᱦᱚᱸᱠᱚ ᱞᱟᱹᱭ ᱠᱮᱜᱼᱟ᱾ ᱟᱵᱚ ᱡᱮᱢᱚᱱ ᱚᱞᱪᱤᱠᱤ ᱵᱚᱱ ᱥᱮᱬᱟᱭ ᱢᱟ ᱢᱮᱱᱛᱮ ᱚᱱᱠᱟᱱ ᱫᱟᱢᱟᱱ ᱠᱟᱛᱷᱟ ᱠᱚ ᱞᱟᱹᱭᱟᱫ ᱞᱮᱭᱟ᱾ ᱟᱫᱚ ᱱᱚᱣᱟ ᱯᱨᱳᱜᱨᱟᱢ ᱠᱚ ᱱᱤᱛᱚᱜᱟᱜ ᱚᱠᱛᱚ ᱨᱮ ᱪᱮᱫᱟᱜ ᱫᱚᱨᱠᱟᱨᱚᱜ ᱠᱟᱱᱟ? ᱛᱚ ᱟᱵᱚ ᱢᱟ, ᱟᱵᱚ ᱥᱟᱱᱛᱟᱲ ᱢᱟ ᱡᱚᱛᱚ ᱠᱷᱚᱱ ᱟᱵᱚ ᱞᱟᱛᱟᱨ ᱨᱮ ᱢᱮᱱᱟᱜ ᱵᱚᱱᱟ, ᱟᱨ ᱚᱱᱟ ᱠᱷᱟᱹᱛᱤᱨ ᱛᱮ ᱡᱮᱢᱚᱱ ᱟᱵᱚ ᱵᱚᱱ ᱪᱮᱛᱟᱱᱚᱜ ᱢᱟ ᱢᱮᱱᱛᱮ, ᱟᱵᱚᱣᱟᱜ ᱥᱤᱠᱠᱷᱤᱛ ᱦᱚᱸ ᱪᱮᱛᱟᱱᱚᱜ ᱢᱟ ᱢᱮᱱᱛᱮ ᱟᱵᱚ ᱠᱚ ᱱᱚᱣᱟ ᱠᱟᱛᱷᱟ ᱠᱚ ᱞᱟᱹᱭ ᱥᱚᱫᱚᱨ ᱟᱵᱚᱱ ᱠᱟᱱᱟ᱾ ᱛᱚ ᱟᱵᱚ 2025 ᱢᱚᱥᱤᱦᱟ ᱛᱮ ᱟᱵᱚᱣᱟᱜ ᱚᱞᱪᱤᱠᱤ ᱵᱚᱱ ᱪᱷᱟᱨᱟᱣ ᱯᱟᱥᱱᱟᱣ ᱢᱟ ᱢᱮᱱᱛᱮ ᱟᱹᱞᱤᱧ ᱞᱤᱧ ᱫᱤᱥᱚᱢ ᱦᱚᱲ ᱠᱚ ᱡᱚᱛᱚ ᱞᱤᱧ ᱞᱟᱹᱭ ᱟᱠᱚᱣᱟ᱾